ᱪᱷᱟᱭᱚᱢ ᱮᱫᱟ ᱠᱚ, ᱪᱷᱟᱭᱚᱢ ᱥᱚᱝᱠᱤᱨᱛᱚᱱ ᱫᱟᱠᱚ, ᱦᱚᱨᱮ ᱠᱨᱤᱥᱱᱚ ᱮᱫᱟ ᱠᱚ᱾ ᱱᱚᱣᱟ ᱠᱚᱫᱚ ᱵᱳᱭᱥᱱᱚᱵᱟᱜ ᱢᱤᱫᱴᱟᱝ ᱫᱷᱚᱨᱚᱢ ᱠᱟᱱᱟ, ᱩᱱᱠᱩ ᱫᱚ ᱫᱤᱠᱩ ᱠᱚ ᱠᱚᱨᱟᱣᱟ, ᱵᱟᱠᱚ ᱪᱷᱟᱭᱚᱢᱟ᱾ ᱢᱤᱫᱴᱟᱝ ᱠᱩᱲᱤ ᱦᱚᱯᱚᱱᱮ ᱠᱳᱨᱟᱱ ᱦᱩᱫᱤᱥ ᱮ ᱯᱟᱲᱦᱟᱣ ᱮᱫᱟ, ᱢᱟᱱᱮ ᱚᱱᱟ ᱨᱟᱦᱟ ᱛᱮ, ᱟᱵᱚ ᱦᱚᱲ ᱨᱟᱦᱟ ᱨᱮ᱾ ᱠᱚᱲᱟ ᱦᱚᱲ ᱜᱤᱫᱽᱨᱟᱹ ᱚᱱᱟ ᱩᱱᱠᱩᱣᱟᱜ ᱡᱟᱦᱟᱸ ᱠᱳᱨᱟᱱ ᱠᱚ ᱯᱟᱲᱦᱟᱣ ᱫᱚ, ᱡᱟᱦᱟᱸ ᱠᱳᱨᱟᱱ ᱠᱷᱚᱛᱚᱢᱟ ᱠᱚ, ᱚᱱᱟᱭ ᱯᱟᱲᱦᱟᱣ, ᱚᱱᱟᱭ ᱞᱟᱹᱭ, ᱦᱚᱲ ᱛᱮ ᱢᱮᱱᱫᱟ ᱱᱚᱣᱟ ᱠᱟᱛᱷᱟ ᱡᱮ ᱟᱞᱞᱟ ᱴᱷᱮᱱ ᱪᱟᱞᱟᱣ ᱞᱮᱱᱠᱷᱟᱱ ᱱᱚᱣᱟ ᱧᱟᱢ, ᱦᱟᱱᱟ ᱧᱟᱢᱚᱜᱼᱟ᱾ ᱟᱵᱟᱨ ᱧᱮᱞᱚᱜ ᱠᱟᱱᱟ ᱡᱟᱦᱟᱸ ᱤᱥᱟᱹᱭ ᱨᱮᱱ ᱟᱵᱚ ᱦᱚᱲ ᱠᱚ ᱥᱮᱱ ᱠᱟᱱᱟ, ᱱᱩᱠᱩ ᱴᱷᱮᱱ ᱥᱮᱱ ᱠᱟᱛᱮᱫ ᱟᱵᱚ ᱠᱚ ᱤᱥᱟᱹᱭᱚᱜ ᱠᱟᱱᱟ ᱠᱚ, ᱯᱷᱟᱫᱟᱨᱚᱜ ᱠᱟᱱᱟ ᱠᱚ, ᱪᱤᱠᱟᱹᱜ ᱠᱟᱱᱟ ᱠᱚ᱾ ᱵᱟᱦᱟ ᱨᱮᱱ ᱦᱩᱭᱩᱜ ᱠᱟᱱᱟ, ᱱᱤᱛᱚᱜ ᱫᱚ ᱡᱤᱥᱩ ᱦᱩᱭᱩᱜ ᱠᱟᱱᱟ ᱵᱟᱦᱟ ᱨᱮᱱ ᱵᱚᱸᱜᱟ᱾ ᱵᱟᱦᱟ ᱨᱮᱱ ᱡᱟᱦᱮᱨ ᱛᱷᱟᱱ ᱨᱮᱱ ᱵᱚᱸᱜᱟ ᱦᱩᱭᱱᱟ ᱡᱤᱥᱩ ᱢᱚᱥᱤ᱾ ᱟᱵᱚᱨᱮᱱ ᱡᱟᱦᱮᱨ ᱮᱨᱟ ᱫᱚ ᱟᱵᱚ ᱫᱚ ᱚᱸᱰᱮ ᱫᱚ ᱡᱟᱦᱮᱨ ᱛᱷᱟᱱ ᱨᱮ ᱴᱷᱟᱶ ᱫᱚ ᱢᱩᱪᱟᱹᱫ ᱮᱱ ᱛᱟᱭᱟ, ᱟᱠᱚ ᱠᱚ ᱢᱩᱪᱟᱹᱫ ᱮᱫᱟ᱾ ᱥᱟᱱᱛᱟᱲ ᱡᱟᱹᱛᱤ ᱫᱚ ᱟᱵᱚ ᱫᱚ ᱥᱟᱱᱟᱢ ᱥᱮᱫ ᱛᱮᱜᱮ ᱟᱵᱚ ᱱᱤᱡᱮᱨᱟᱜ ᱜᱮ ᱥᱚᱨᱮᱥ ᱜᱮᱭᱟᱵᱚᱱ᱾ ᱟᱵᱚᱣᱟᱜ ᱡᱟᱦᱟᱸ ᱵᱮᱵᱚᱥᱛᱷᱟ ᱢᱮᱱᱟᱜ ᱫᱚ ᱡᱟᱹᱛᱤ ᱨᱮ ᱚᱠᱟ ᱴᱷᱮᱱ ᱦᱚᱸ ᱵᱟᱹᱱᱩᱜᱼᱟ᱾ ᱟᱵᱚᱣᱟᱜ ᱡᱟᱦᱟᱸ ᱢᱟᱹᱡᱷᱤ ᱥᱤᱥᱴᱮᱢ ᱢᱮᱱᱟᱜᱼᱟ, ᱯᱚᱧᱪᱚᱡᱚᱱ ᱥᱤᱥᱴᱮᱢ ᱢᱮᱱᱟᱜᱼᱟ, ᱥᱮᱫᱟᱭ ᱠᱷᱚᱱᱟᱜ ᱛᱟᱦᱮᱸ ᱠᱟᱱᱟ᱾ ᱱᱚᱣᱟ ᱫᱚ ᱟᱵᱚ ᱫᱚ ᱡᱚᱢᱥᱤᱢ ᱵᱤᱱᱛᱤ ᱨᱮᱱᱟᱜ ᱦᱤᱸᱥ ᱞᱮᱠᱟᱛᱮ ᱵᱚᱸᱜᱟ ᱮᱢ ᱪᱟᱞ ᱠᱟᱱᱟ᱾ ᱟᱵᱚ ᱥᱮᱨᱢᱟᱯᱩᱨᱤ ᱨᱮᱱᱟᱜ ᱡᱟᱦᱟᱸ ᱪᱟᱹᱣᱲᱤᱭᱟᱹ ᱢᱮᱞᱟ ᱢᱚᱧᱪᱚᱯᱩᱨᱤ ᱨᱮ ᱢᱟᱹᱡᱷᱤ ᱛᱷᱟᱱ ᱨᱩᱯ ᱨᱮ ᱨᱚᱦᱚᱭ ᱠᱟᱱᱟ᱾ ᱥᱮᱨᱢᱟᱯᱩᱨᱤ ᱠᱷᱚᱱ ᱴᱷᱟᱹᱠᱩᱨᱮ ᱴᱷᱟᱹᱠᱨᱟᱹᱱ ᱢᱚᱧᱪᱚᱯᱩᱨᱤ ᱡᱟᱦᱟᱸ ᱨᱮᱠᱤᱱ ᱟᱬᱜᱚ ᱞᱮᱱᱟ, ᱚᱸᱰᱮ ᱟᱵᱚᱣᱟᱜ ᱡᱟᱦᱮᱨ ᱛᱷᱟᱱ ᱵᱮᱱᱟᱣ ᱠᱟᱱᱟ᱾ ᱟᱵᱚ ᱫᱚ ᱵᱤᱥᱥᱚ ᱨᱮᱱ, ᱫᱷᱟᱹᱨᱛᱤᱯᱩᱨᱤ ᱨᱮᱱ, ᱟᱵᱚ ᱥᱟᱱᱟᱢ ᱦᱚᱲᱟᱜ ᱡᱤᱣᱤ ᱡᱟᱹᱛᱤ ᱢᱟᱡᱽ ᱢᱚᱛᱚ ᱛᱟᱦᱮᱸ ᱞᱮᱠᱟᱛᱮ ᱟᱵᱚ ᱚᱱᱟ ᱨᱮᱱ ᱥᱤᱥᱤᱨᱡᱚᱱ ᱨᱟᱹᱲ ᱨᱮᱱ ᱟᱨ ᱱᱚᱣᱟ ᱥᱩᱯᱨᱩᱫᱚᱜ ᱦᱚᱲ ᱠᱟᱱᱟ ᱵᱚᱱ᱾ ᱚᱱᱟ ᱵᱟᱫ ᱠᱟᱛᱮ ᱦᱚᱲ ᱦᱟᱱᱛᱮ ᱱᱟᱛᱮ ᱠᱚ ᱥᱮᱱᱚᱜ ᱠᱟᱱᱟ, ᱱᱚᱣᱟ ᱫᱚ ᱡᱟᱹᱛᱤ ᱢᱩᱪᱟᱹᱫᱚᱜ ᱛᱟᱵᱚᱱᱟ᱾ ᱟᱵᱚ ᱟᱯᱟᱱ ᱟᱹᱯᱤᱱ ᱵᱮᱵᱚᱥᱛᱷᱟ ᱨᱮᱵᱮᱱ ᱦᱤᱡᱩᱜ ᱢᱟ᱾ ᱟᱹᱛᱩ ᱨᱮ ᱢᱟᱹᱡᱷᱤ ᱦᱟᱲᱟᱢᱮ ᱧᱮᱞ ᱛᱟᱵᱚᱱᱟ, ᱚᱠᱚᱭ ᱥᱚᱝᱠᱤᱨᱛᱚᱱ ᱫᱟ, ᱚᱠᱚᱭ ᱪᱷᱟᱭᱚᱢ ᱮᱫᱟ, ᱧᱮᱞᱮᱭᱟᱵᱚᱱ᱾ ᱟᱵᱚ ᱢᱟᱹᱡᱷᱤ ᱪᱷᱟᱲᱟ ᱛᱚ ᱦᱚᱲ ᱵᱟᱹᱱᱩᱜ ᱠᱚᱣᱟ᱾ ᱢᱟᱹᱡᱷᱤ ᱥᱤᱥᱴᱮᱢ ᱨᱮ ᱛᱟᱦᱮᱱᱟ, ᱟᱵᱟᱨ ᱦᱟᱸᱰᱮ ᱥᱮᱱ ᱠᱟᱛᱮ ᱦᱟᱱᱟ ᱡᱤᱥᱩ ᱢᱟᱹᱥᱤ ᱴᱷᱮᱱ ᱥᱮᱱ ᱠᱟᱛᱮᱢ ᱥᱩᱯᱨᱩᱫᱚᱜ ᱠᱟᱱᱟ᱾ ᱥᱟᱹᱨᱤ ᱫᱷᱚᱨᱚᱢ ᱨᱮᱱᱟᱜ ᱫᱷᱚᱨᱚᱢ ᱜᱨᱚᱱᱛᱷᱚ, ᱥᱟᱹᱨᱤ ᱫᱷᱚᱨᱚᱢ ᱜᱨᱚᱱᱛᱷᱚ ᱡᱚᱢᱥᱤᱢ ᱵᱤᱱᱛᱤ᱾ ᱱᱚᱣᱟ ᱫᱚ ᱥᱚᱡᱷᱮ ᱠᱟᱵᱽᱵᱚ ᱛᱮ ᱢᱮᱱᱟᱜᱼᱟ᱾ ᱤᱧ ᱚᱞ ᱟᱠᱟᱫᱟ ᱥᱟᱹᱨᱤ ᱫᱷᱚᱨᱚᱢ ᱨᱮᱱᱟᱜ ᱥᱟᱨ ᱠᱟᱛᱷᱟ, ᱴᱷᱟᱹᱠᱩᱨ ᱜᱮ ᱥᱟᱹᱨᱤ ᱥᱟᱨᱡᱚᱢ᱾ ᱥᱟᱹᱨᱤ ᱫᱷᱚᱨᱚᱢ ᱜᱨᱚᱱᱛᱷᱚ ᱡᱚᱢᱥᱤᱢ ᱵᱤᱱᱛᱤ ᱨᱮᱭᱟᱜ ᱥᱟᱨ ᱠᱟᱛᱷᱟ, ᱴᱷᱟᱹᱠᱩᱨ ᱜᱮ ᱥᱟᱹᱨᱤ ᱥᱟᱨᱡᱚᱢ᱾ ᱤᱧ ᱚᱞ ᱟᱠᱟᱫᱟᱹᱧ ᱥᱟᱹᱨᱤ ᱫᱷᱚᱨᱚᱢ ᱵᱚᱸᱜᱟ ᱵᱩᱨᱩ ᱱᱮᱢᱟᱪᱟᱨ ᱵᱟᱸᱠᱷᱮᱲ᱾ ᱱᱚᱣᱟ ᱥᱟᱹᱨᱤ ᱫᱷᱚᱨᱚᱢ ᱵᱚᱸᱜᱟ ᱵᱩᱨᱩ ᱱᱮᱢᱟᱪᱟᱨ ᱵᱟᱸᱠᱷᱮᱲ ᱨᱮ ᱟᱵᱚ ᱡᱟᱱᱟᱢ, ᱟᱵᱚ ᱢᱟᱜᱽ ᱥᱤᱢ ᱠᱷᱚᱱᱟᱜ ᱮᱦᱚᱵ ᱠᱟᱛᱮᱫ ᱟᱨᱚ ᱦᱟᱱᱟ ᱟᱹᱪᱩᱨ ᱨᱮᱱᱟᱜ ᱢᱟᱜᱽ ᱥᱤᱢ, ᱜᱚᱴ ᱥᱤᱢ, ᱮᱨᱚᱜ ᱥᱤᱢ, ᱦᱟᱹᱨᱭᱟᱹᱲ ᱥᱤᱢ, ᱡᱟᱱᱛᱷᱟᱲ ᱥᱤᱢ, ᱟᱵᱚ ᱵᱟᱦᱟ, ᱢᱟᱜ ᱢᱚᱬᱮ, ᱱᱚᱣᱟ ᱥᱟᱱᱟᱢ ᱚᱱᱟ ᱨᱮ ᱚᱞ ᱢᱮᱱᱟᱜᱼᱟ᱾ ᱟᱨ ᱤᱧ ᱚᱞ ᱟᱠᱟᱫᱟ ᱥᱟᱹᱨᱤ ᱫᱷᱚᱨᱚᱢ ᱨᱮᱱᱟᱜ ᱪᱷᱟᱹᱴᱭᱟᱹᱨ, ᱥᱟᱹᱜᱩᱱ ᱵᱟᱯᱞᱟ᱾ ᱟᱨᱚᱧ ᱚᱞ ᱟᱠᱟᱫᱟ ᱥᱟᱹᱨᱤ ᱫᱷᱚᱨᱚᱢ ᱨᱮ ᱜᱚᱡ ᱜᱩᱨ ᱛᱮᱞᱟᱱ ᱵᱷᱟᱸᱰᱟᱱ᱾ ᱱᱚᱣᱟ ᱤᱧ ᱵᱟᱝᱞᱟ ᱛᱤᱧ ᱚᱞ ᱟᱠᱟᱫᱟ ᱥᱟᱹᱨᱤ ᱫᱷᱚᱨᱚᱢ ᱜᱨᱚᱱᱛᱷᱚ ᱡᱚᱢᱥᱤᱢ ᱵᱤᱱᱛᱤ ᱤᱛᱤ ᱠᱚᱛᱷᱟ, ᱫᱤᱠᱩ ᱠᱚ ᱡᱟᱛᱮ ᱠᱚ ᱯᱟᱲᱦᱟᱣ ᱵᱩᱡᱽ ᱫᱟᱲᱮᱭᱟᱜ ᱛᱟᱵᱚᱱ ᱢᱟ᱾ ᱤᱧ ᱟᱨᱚᱧ ᱚᱞ ᱟᱠᱟᱫᱟ ᱥᱟᱹᱨᱤ ᱫᱷᱚᱨᱚᱢ Scripture of Santal Race, the Jomsim Binti. ᱱᱚᱣᱟᱧ, ᱚᱱᱟ ᱦᱚᱸᱧ ᱚᱞ ᱠᱟᱫᱟ᱾ ᱡᱩᱣᱟᱨ ᱥᱟᱱᱛᱟᱞᱤ ᱴᱩᱰᱮ ᱨᱮ ᱟᱨ ᱢᱤᱫ ᱢᱟᱨᱟᱝ ᱢᱤᱫ ᱯᱚᱭᱮᱱᱴ ᱥᱮ ᱤᱫᱤ ᱠᱟᱛᱮ ᱜᱟᱞᱢᱟᱨᱟᱣ ᱫᱚᱦᱚ ᱵᱟ ᱥᱚᱢᱚᱭ ᱠᱤᱥᱠᱩ ᱥᱟᱶ, ᱡᱟᱦᱟᱸ ᱫᱚ ᱟᱵᱚ ᱥᱳᱥᱟᱞ ᱢᱤᱰᱤᱭᱟ ᱨᱮ ᱧᱮᱞ ᱠᱟᱜᱼᱟ ᱵᱚᱱ ᱱᱮ ᱦᱟᱞᱮ ᱜᱮ ᱥᱟᱱᱛᱟᱲ ᱠᱚ ᱛᱤᱨᱞᱟᱹ ᱡᱟᱦᱟᱸ ᱫᱚ ᱦᱚᱨᱮ ᱠᱨᱤᱥᱱᱚ, ᱦᱚᱨᱮ ᱠᱨᱤᱥᱱᱚ ᱠᱟᱛᱮ ᱢᱤᱫ ᱞᱮᱠᱟ ᱠᱚ ᱮᱱᱮᱡ ᱠᱟᱱᱟ ᱠᱚ, ᱡᱟᱦᱟᱸ ᱫᱚ ᱥᱟᱱᱛᱟᱲ ᱥᱚᱢᱟᱡᱽ ᱨᱮᱱᱟᱜ ᱨᱤᱛᱤ ᱨᱮᱣᱟᱡᱽ ᱫᱚ ᱵᱟᱝ ᱠᱟᱱᱟ᱾ ᱚᱱᱟ ᱵᱮᱲᱦᱟᱭ ᱛᱮᱜᱮ ᱢᱤᱫ ᱵᱟᱨ ᱠᱩᱠᱞᱤ ᱛᱟᱦᱮᱱᱟ ᱜᱩᱨᱩ ᱵᱟᱵᱟ ᱥᱚᱢᱟᱭ ᱠᱤᱥᱠᱩ ᱴᱷᱮᱱ᱾ ᱟᱨ ᱡᱟᱦᱟᱸ ᱵᱚᱱ ᱫᱤᱥᱟᱹᱜ ᱠᱟᱱᱟ, ᱥᱟᱹᱨᱤᱜᱮ ᱟᱹᱰᱤ ᱦᱟᱦᱟᱲᱟ ᱪᱤᱛᱟᱹᱨ ᱫᱤᱥᱟᱹᱜ ᱠᱟᱱᱟ ᱥᱳᱥᱟᱞ ᱢᱤᱰᱤᱭᱟ ᱨᱮ᱾ ᱥᱟᱱᱛᱟᱲ ᱠᱚ ᱦᱩᱰᱤᱧ ᱦᱩᱰᱤᱧ ᱢᱟᱹᱭ ᱵᱟᱹᱵᱩ ᱛᱟᱠᱚ ᱢᱮᱱᱟᱜ ᱠᱚᱣᱟ ᱟᱨ ᱛᱤᱨᱞᱟᱹ ᱜᱮ ᱵᱮᱥᱤ ᱢᱮᱱᱟᱜ ᱠᱚᱣᱟ᱾ ᱡᱮᱢᱚᱱ ᱦᱤᱱᱫᱩ ᱥᱟᱥᱛᱨᱚ ᱚᱱᱩᱡᱟᱭᱤ ᱡᱮᱢᱚᱱ ᱠᱚ ᱟᱠᱚ ᱠᱚ ᱠᱨᱤᱥᱱᱚᱣᱟᱜ ᱪᱷᱚᱵᱤ ᱫᱚᱦᱚ ᱠᱟᱛᱮ ᱥᱮ ᱤᱭᱟᱹ ᱫᱚᱦᱚ ᱠᱟᱛᱮ ᱠᱚ ᱚᱱᱟ ᱵᱮᱲᱦᱟᱭ ᱛᱮᱠᱚ ᱮᱱᱮᱡ ᱟᱠᱚ᱾ ᱟᱨ ᱱᱮᱛᱟᱨ ᱚᱱᱟ ᱦᱚᱸ, ᱚᱱᱟ ᱠᱟᱹᱢᱤ ᱦᱚᱨᱟ ᱱᱤᱛᱚᱜ ᱥᱟᱱᱛᱟᱲ ᱢᱩᱫᱽ ᱨᱮ ᱦᱮᱡ ᱟᱠᱟᱱᱟ᱾ ᱟᱹᱰᱤ ᱦᱟᱦᱟᱲᱟ ᱪᱤᱛᱟᱹᱨ᱾ ᱜᱩᱨᱩ ᱵᱟᱵᱟ, ᱯᱳᱭᱞᱳ ᱨᱮ ᱡᱩᱫᱤ ᱱᱤᱭᱟᱹ ᱠᱚ ᱢᱮᱱᱠᱷᱟᱱ, ᱱᱚᱜᱼᱚᱭ ᱡᱮ ᱡᱟᱦᱟᱸ ᱠᱚ ᱠᱨᱤᱥᱱᱚᱣᱟᱜ ᱪᱷᱚᱵᱤ ᱫᱚᱦᱚ ᱠᱟᱛᱮ, ᱪᱮᱫ ᱠᱚ ᱢᱮᱛᱟᱜᱼᱟ ᱠᱤ ᱡᱟᱹᱱᱤ ᱵᱟᱹᱧ ᱢᱮᱛᱟᱜᱼᱟ, ᱵᱟᱰᱟᱭᱟ ᱠᱷᱟᱡ, ᱚᱱᱟ ᱠᱨᱤᱥᱱᱚᱣᱟᱜ ᱪᱷᱚᱵᱤ ᱫᱚᱦᱚ ᱠᱟᱛᱮ ᱥᱟᱱᱛᱟᱲ ᱠᱚ ᱡᱟᱦᱟᱸ ᱦᱤᱱᱫᱩ ᱥᱟᱥᱛᱨᱚ ᱠᱚ ᱮᱱᱮᱡ ᱜᱮᱭᱟ ᱠᱚ ᱟᱠᱚᱣᱟᱜ ᱦᱚᱨᱤ ᱱᱟᱢ ᱨᱮ, ᱱᱤᱛᱚᱜ ᱚᱱᱟ ᱥᱟᱱᱛᱟᱲ ᱠᱚ ᱢᱩᱫᱽ ᱨᱮ ᱦᱤᱡᱩᱜ ᱠᱟᱱᱟ, ᱪᱮᱫ ᱮᱢ ᱢᱮᱱᱟ ᱠᱷᱟᱡ? ᱦᱮᱸ, ᱡᱚᱦᱟᱨ ᱜᱚᱸᱥᱟᱭ ᱢᱟᱨᱟᱝ ᱵᱩᱨᱩ, ᱤᱧ ᱨᱮᱱ ᱫᱮᱥ ᱫᱤᱥᱚᱢ ᱨᱮᱱ ᱮᱸᱜᱟᱧ ᱟᱯᱩᱧ ᱛᱟᱠᱚ ᱤᱧᱟᱹᱜ ᱢᱟᱱᱚᱛ ᱡᱚᱦᱟᱨ᱾ ᱠᱟᱛᱷᱟ ᱦᱩᱭᱩᱜ ᱠᱟᱱᱟ, ᱢᱤᱫᱴᱟᱝ ᱡᱟᱹᱛᱤ ᱡᱩᱫᱤ ᱟᱡ ᱮ ᱟᱫ ᱮᱱᱟ, ᱛᱟᱦᱚᱞᱮ ᱱᱩᱭᱟᱜ ᱫᱚ ᱢᱚᱧᱪᱚᱯᱩᱨᱤ ᱨᱮ ᱟᱭᱟᱜ ᱡᱟᱦᱟᱸ ᱡᱟᱹᱛᱤ ᱥᱚᱛᱛᱟ ᱢᱩᱪᱟᱹᱫ ᱞᱮᱱᱠᱷᱟᱱ ᱫᱚ ᱱᱩᱭ ᱫᱚᱭ ᱢᱟᱞᱚᱴᱚᱜᱼᱟ᱾ ᱢᱤᱫᱴᱟᱝ ᱚᱲᱟᱜ ᱨᱮ ᱜᱟᱹᱭ ᱥᱮ ᱰᱟᱹᱝᱨᱤᱭᱟᱜ ᱡᱟᱦᱟᱸ ᱜᱚᱲᱟ ᱢᱮᱱᱟᱜ ᱫᱚ, ᱯᱨᱚᱛᱛᱮᱠᱴᱤ ᱦᱚᱲᱟᱜ ᱢᱤᱫᱴᱟᱝ ᱠᱷᱩᱱᱴᱤ ᱢᱮᱱᱟᱜᱼᱟ᱾ ᱥᱩᱠᱨᱤᱭᱟᱜ ᱦᱚᱸ ᱠᱷᱩᱱᱴᱤ ᱢᱮᱱᱟᱜᱼᱟ, ᱢᱮᱨᱚᱢᱟᱜ ᱦᱚᱸ ᱢᱮᱱᱟᱜᱼᱟ᱾ ᱟᱵᱚ ᱰᱟᱹᱝᱨᱤᱭᱟᱜ ᱜᱚᱲᱟ ᱨᱮ ᱢᱮᱱᱟᱜᱼᱟ, ᱢᱤᱫ ᱜᱟᱫᱟ ᱢᱤᱫ ᱯᱟᱞ ᱰᱟᱹᱝᱨᱤ ᱠᱚ ᱟᱹᱥᱩᱞ ᱠᱚᱣᱟ, ᱜᱚᱲᱟ ᱢᱮᱱᱟᱜᱼᱟ᱾ ᱡᱮ ᱡᱟᱨ ᱟᱲᱟᱜ ᱞᱮᱠᱷᱟᱱ ᱜᱮ ᱟᱯᱟᱱ ᱟᱹᱯᱤᱱ ᱠᱷᱩᱱᱴᱤ ᱨᱮ ᱥᱮᱱ ᱠᱟᱛᱮ ᱛᱤᱸᱜᱩᱱᱟ᱾ ᱢᱤᱫᱴᱟᱝ ᱰᱟᱹᱝᱨᱤ ᱨᱮᱱ ᱮᱴᱟᱜ ᱰᱟᱹᱝᱨᱤᱭᱟᱜ ᱠᱷᱩᱱᱴᱤ ᱨᱮ ᱥᱮᱱ ᱞᱮᱱᱠᱷᱟᱱ ᱩᱱᱠᱩ ᱨᱚᱯᱚᱜ ᱟᱠᱚ, ᱦᱟᱯᱟ, ᱢᱟᱱᱮ ᱦᱩᱴ ᱯᱟᱹᱴᱟᱹᱜ ᱟᱠᱚ᱾ ᱢᱤᱫᱴᱟᱝ ᱰᱟᱵᱟ ᱨᱮᱱᱟᱜ ᱰᱟᱹᱝᱨᱤᱭᱟᱜ ᱡᱟᱦᱟᱸ ᱠᱷᱳᱞ ᱵᱷᱩᱥᱤ ᱥᱮ ᱱᱩᱭᱟᱜ ᱡᱟᱦᱟᱸ ᱡᱚᱢ ᱞᱮᱠᱷᱟᱱᱮ, ᱪᱷᱟᱹᱱᱤ ᱡᱚᱢ ᱞᱮᱠᱷᱟᱱ ᱫᱚ ᱦᱟᱹᱱᱤ ᱮᱴᱟᱜ ᱨᱮ ᱵᱟᱭ ᱡᱚᱢ ᱦᱚᱪᱚᱭᱟ, ᱜᱮᱨ ᱨᱚᱜᱮᱭᱟ᱾ ᱛᱟᱦᱚᱞᱮ ᱦᱟᱹᱴ ᱯᱟᱹᱴᱟᱹᱜ ᱠᱟᱱᱟ, ᱚᱪᱚᱜ ᱠᱟᱛᱮ ᱵᱚᱱ ᱛᱚᱞ, ᱠᱷᱟᱴᱚ ᱠᱷᱟᱴᱚ ᱛᱚᱞᱮ ᱢᱮ, ᱵᱟᱭ ᱥᱮᱱᱚᱜ ᱢᱟ᱾ ᱟᱫᱚ ᱟᱵᱚ ᱦᱚᱲ ᱦᱚᱯᱚᱱᱟᱜ ᱡᱩᱫᱤ ᱡᱟᱦᱟᱸᱭ ᱠᱷᱩᱱᱴᱤ ᱜᱮ ᱵᱟᱹᱱᱩᱜ ᱠᱷᱟᱱ ᱫᱚ, ᱟᱫᱚ ᱦᱟᱹᱱᱤ ᱱᱟᱹᱭᱟᱜ ᱜᱚᱲᱟ ᱨᱮ ᱥᱮᱱ ᱠᱟᱛᱮ ᱟᱵᱚ ᱫᱚᱵᱚᱱ ᱥᱮᱱ ᱟᱫ ᱪᱟᱵᱟ ᱟᱠᱟᱱᱟ᱾ ᱦᱚᱲ ᱫᱚ ᱵᱟᱨ ᱛᱤ ᱵᱟᱨ ᱡᱟᱸᱜᱟᱱ ᱜᱮᱭᱟ ᱵᱚᱱ᱾ ᱦᱚᱲ ᱫᱚ ᱫᱷᱚᱨᱚᱢ ᱛᱮᱜᱮ ᱵᱚᱱ ᱦᱟᱹᱴᱤᱧ ᱠᱟᱱᱟ᱾ ᱵᱟᱠᱷᱟᱱ ᱫᱚ ᱤᱱᱠᱩ ᱜᱮ ᱦᱚᱲ, ᱡᱷᱚᱛᱚ ᱦᱚᱲᱟᱜ ᱜᱮ ᱢᱟᱭᱟᱢ ᱢᱮᱱᱟᱜᱼᱟ, ᱢᱤᱫ ᱜᱮ ᱢᱟᱭᱟᱢ, ᱜᱨᱩᱯ ᱢᱮᱱᱟᱜᱼᱟ, ᱡᱚᱛᱚ ᱜᱮ ᱢᱤᱫ ᱢᱮᱱᱟᱜᱼᱟ᱾ ᱛᱟᱦᱚᱞᱮ ᱱᱚᱜᱼᱚ ᱱᱚᱝᱠᱟ ᱛᱮᱜᱮ ᱡᱤᱵᱽ ᱥᱚᱛᱛᱟ ᱨᱮ ᱢᱟᱹᱱᱢᱤᱭᱟᱜ ᱡᱚᱛᱚ ᱜᱮ ᱢᱮᱱᱟᱜᱼᱟ, ᱢᱮᱱᱠᱷᱟᱱ ᱫᱷᱚᱨᱚᱢ ᱛᱮᱜᱮ ᱦᱚᱲ ᱵᱚᱱ ᱟᱫ ᱟᱠᱟᱱᱟ᱾ ᱱᱤᱛᱚᱜ ᱢᱤᱫᱴᱟᱝ ᱫᱤᱱ ᱥᱮᱴᱮᱨᱮᱱᱟ, ᱟᱵᱚ ᱱᱚᱣᱟ ᱫᱤᱥᱚᱢ ᱨᱮᱱ ᱦᱚᱲ ᱟᱵᱚᱣᱟᱜ ᱨᱟᱡᱽᱱᱳᱭᱛᱤᱠ ᱥᱳᱥᱚᱱ, ᱚᱨᱛᱷᱚᱱᱳᱭᱛᱤᱠ ᱥᱳᱥᱚᱱ ᱠᱟᱛᱮ ᱦᱚᱲ ᱵᱚᱱ ᱠᱚ ᱪᱷᱤᱭᱟᱹ ᱵᱤᱭᱟᱹ ᱠᱮᱫ ᱵᱚᱱᱟ᱾ ᱚᱱᱟ ᱠᱷᱚᱱᱟᱜ ᱵᱷᱤᱛᱨᱤ ᱛᱮ ᱱᱤᱛᱚᱜ ᱫᱷᱚᱨᱢᱤᱭᱚ ᱥᱳᱥᱚᱱ ᱟᱵᱚ ᱛᱟᱞᱟᱨᱮ ᱱᱚᱣᱟ ᱵᱮᱥᱤ ᱠᱟᱭᱮᱢ ᱠᱟᱱᱟ᱾ ᱛᱟᱭ ᱱᱤᱡᱮᱨᱟᱜ ᱠᱷᱩᱱᱴᱤ ᱵᱟᱝ ᱛᱟᱦᱮᱸ ᱠᱷᱟᱱ ᱦᱟᱹᱱᱤ ᱜᱚᱲᱟ ᱨᱮᱵᱚᱱ ᱥᱮᱱᱚᱜ ᱠᱟᱱᱟ᱾ ᱚᱠᱚᱭ ᱢᱟᱱᱮ ᱱᱚᱰᱮ ᱪᱷᱟᱭᱚᱢ ᱮᱫᱟ ᱠᱚ, ᱪᱷᱟᱭᱚᱢ ᱥᱚᱝᱠᱤᱨᱛᱚᱱ ᱫᱟᱠᱚ, ᱦᱚᱨᱮ ᱠᱨᱤᱥᱱᱚ ᱮᱫᱟ ᱠᱚ᱾ ᱱᱩᱠᱩ ᱫᱚ ᱵᱳᱭᱥᱱᱚᱵᱟᱜ ᱢᱤᱫᱴᱟᱝ ᱫᱷᱚᱨᱚᱢ ᱠᱟᱱᱟ, ᱩᱱᱠᱩ ᱫᱚ ᱫᱤᱠᱩ ᱠᱚ ᱠᱚᱨᱟᱣᱟ, ᱵᱟᱠᱚ ᱪᱷᱟᱭᱚᱢᱟ᱾ ᱛᱟᱦᱚᱞᱮ ᱟᱵᱚ ᱦᱚᱲ ᱫᱚᱠᱚ ᱮᱢᱱᱤ ᱠᱚ ᱢᱮᱱᱟᱠᱚ ᱡᱮ ᱡᱚᱛᱚ ᱟᱢ ᱫᱚ ᱫᱷᱚᱨᱚᱢ ᱵᱮᱜᱚᱨᱮᱢ ᱪᱟᱞᱟᱣᱱᱟ, ᱛᱟᱦᱚᱞᱮ ᱪᱷᱟᱭᱚᱢ ᱥᱮ ᱪᱷᱟᱭᱚᱢᱟᱢ ᱥᱮ ᱪᱮᱫ ᱱᱟ ᱟᱢ ᱫᱚ? ᱢᱟᱱᱮ ᱱᱚᱜᱼᱚ ᱱᱚᱝᱠᱟ ᱡᱚᱠᱷᱚᱱ ᱡᱟᱹᱛᱤ ᱢᱩᱪᱟᱹᱫᱚᱜ ᱦᱚᱲ ᱫᱚᱠᱚ ᱪᱷᱟᱭᱚᱢᱟᱠᱚ᱾ ᱛᱟᱦᱚᱞᱮ ᱱᱚᱜᱼᱚ ᱱᱚᱝᱠᱟᱱ ᱚᱵᱚᱥᱛᱷᱟ ᱨᱮ ᱚᱱᱛᱮ ᱠᱚ ᱥᱮᱱᱚᱜ ᱠᱟᱱᱟ᱾ ᱟᱵᱚᱨᱮᱱ ᱢᱤᱫᱴᱟᱝ ᱠᱩᱲᱤ ᱦᱚᱯᱚᱱᱮ ᱠᱳᱨᱟᱱ ᱦᱩᱫᱤᱥᱮ ᱯᱟᱲᱦᱟᱣ ᱮᱫᱟ, ᱢᱟᱱᱮ ᱚᱱᱟ ᱨᱟᱦᱟ ᱛᱮ, ᱟᱵᱚ ᱦᱚᱲ ᱨᱟᱦᱟ ᱨᱮ᱾ ᱟᱵᱟᱨ ᱧᱮᱞᱚᱜ ᱠᱟᱱᱟ ᱢᱤᱫᱴᱟᱝ ᱠᱚᱲᱟ ᱦᱚᱲ ᱜᱤᱫᱽᱨᱟᱹ ᱚᱱᱟ ᱩᱱᱠᱩᱣᱟᱜ ᱡᱟᱦᱟᱸ ᱠᱳᱨᱟᱱ ᱠᱚ ᱯᱟᱲᱦᱟᱣ ᱫᱚ, ᱡᱟᱦᱟᱸ ᱠᱳᱨᱟᱱ ᱠᱷᱚᱛᱚᱢᱟ ᱠᱚ, ᱚᱱᱟᱭ ᱯᱟᱲᱦᱟᱣ, ᱚᱱᱟᱭ ᱞᱟᱹᱭᱟ, ᱦᱚᱲ ᱛᱮ ᱢᱮᱱᱫᱟ ᱱᱚᱣᱟ ᱠᱟᱛᱷᱟ ᱡᱮ ᱟᱞᱞᱟ ᱴᱷᱮᱱ ᱪᱟᱞᱟᱣ ᱞᱮᱱᱠᱷᱟᱱ ᱱᱚᱣᱟ ᱧᱟᱢ, ᱦᱟᱱᱟ ᱧᱟᱢᱚᱜᱼᱟ᱾ ᱟᱵᱟᱨ ᱧᱮᱞᱚᱜ ᱠᱟᱱᱟ ᱡᱟᱦᱟᱸ ᱤᱥᱟᱹᱭ ᱨᱮᱱ ᱟᱵᱚ ᱦᱚᱲ ᱠᱚ ᱥᱮᱱ ᱠᱟᱱᱟ, ᱱᱩᱠᱩ ᱴᱷᱮᱱ ᱥᱮᱱ ᱠᱟᱛᱮᱫ ᱟᱵᱚ ᱠᱚ ᱤᱥᱟᱹᱭᱚᱜ ᱠᱟᱱᱟ ᱠᱚ, ᱯᱷᱟᱫᱟᱨᱚᱜ ᱠᱟᱱᱟ ᱠᱚ, ᱪᱤᱠᱟᱹᱜ ᱠᱟᱱᱟ ᱠᱚ, ᱱᱩᱠᱩ ᱟᱨᱦᱚᱸ ᱟᱵᱚᱣᱟᱜ ᱚᱱᱟ ᱯᱚᱨᱚᱵᱽ ᱠᱚ ᱯᱟᱞᱟᱣ ᱮᱫᱟ᱾ ᱢᱟᱱᱮ ᱵᱟᱦᱟ ᱠᱚ ᱯᱟᱞᱟᱣ ᱮᱫᱟ ᱩᱱᱠᱩ᱾ ᱵᱟᱦᱟ ᱨᱮᱱ ᱦᱩᱭᱩᱜ ᱠᱟᱱ ᱱᱤᱛᱚᱜ ᱫᱚ ᱡᱤᱥᱩ ᱦᱩᱭᱩᱜ ᱠᱟᱱᱟ ᱵᱟᱦᱟ ᱨᱮᱱ ᱵᱚᱸᱜᱟ᱾ ᱵᱟᱦᱟ ᱨᱮᱱ ᱡᱟᱦᱮᱨ ᱛᱷᱟᱱ ᱨᱮᱱ ᱵᱚᱸᱜᱟ ᱦᱩᱭᱱᱟ ᱡᱤᱥᱩ ᱢᱟᱹᱥᱤ᱾ ᱟᱵᱚᱨᱮᱱ ᱡᱟᱦᱮᱨ ᱮᱨᱟ ᱫᱚ ᱟᱵᱚ ᱫᱚ ᱚᱸᱰᱮ ᱫᱚ ᱡᱟᱦᱮᱨ ᱛᱷᱟᱱ ᱨᱮ ᱴᱷᱟᱶ ᱫᱚ ᱢᱩᱪᱟᱹᱫ ᱮᱱ ᱛᱟᱭᱟ, ᱟᱠᱚ ᱠᱚ ᱢᱩᱪᱟᱹᱫ ᱮᱫᱟ᱾ ᱛᱟᱦᱚᱞᱮ ᱟᱵᱚᱣᱟᱜ ᱨᱚᱲ ᱛᱮ, ᱟᱵᱚᱣᱟᱜ ᱠᱟᱛᱷᱟ ᱛᱮ ᱟᱵᱚ ᱦᱚᱲ ᱠᱚ ᱦᱟᱱᱛᱮ ᱱᱟᱛᱮ ᱪᱟᱵᱟ ᱟᱠᱟᱱᱟ᱾ ᱡᱮᱴᱩᱠᱩ ᱥᱟᱨᱮᱡ ᱢᱮᱱᱟᱜ ᱠᱚ ᱱᱩᱠᱩ ᱫᱚ ᱚᱲᱟᱜ ᱚᱲᱟᱜ ᱢᱤᱫᱴᱟᱝ ᱢᱟᱱᱮ ᱪᱷᱚᱵᱤ ᱵᱚᱞᱚ ᱟᱠᱟᱱᱟ᱾ ᱟᱵᱚ ᱠᱟᱹᱞᱤ ᱢᱩᱨᱛᱤ, ᱫᱩᱨᱜᱟ ᱱᱩᱠᱩ ᱵᱚᱞᱚ ᱟᱠᱟᱱᱟ, ᱥᱚᱨᱚᱥᱚᱛᱤ ᱵᱚᱞᱚ ᱟᱠᱟᱱᱟ᱾ ᱟᱵᱚ ᱡᱚᱠᱷᱚᱱ ᱡᱟᱦᱟᱸᱭ ᱚᱲᱟᱜ ᱵᱟᱯᱞᱟ ᱦᱩᱭᱮᱱ ᱠᱷᱟᱱ ᱜᱮ ᱚᱲᱟᱜ ᱨᱮ ᱚᱱᱟ ᱤᱭᱟᱹ ᱠᱚ ᱠᱟᱨᱛᱤᱠᱟ ᱯᱩᱛᱲᱟᱹ ᱠᱚ ᱜᱤᱰᱤ ᱦᱚᱴᱚ ᱠᱟᱜ ᱠᱟᱱᱟ ᱟᱨ ᱠᱚ ᱡᱚᱢ ᱨᱮᱱᱟᱜ ᱠᱚ ᱫᱷᱟᱱᱫᱟᱭᱮᱫᱟ᱾ ᱱᱚᱝᱠᱟ ᱢᱤᱫᱴᱟᱝ ᱫᱷᱚᱨᱢᱤᱠᱚᱨᱚᱱ ᱨᱮᱱᱟᱜ ᱟᱵᱚᱣᱟᱜ ᱠᱟᱹᱢᱤ ᱦᱚᱨᱟ ᱦᱮᱡ ᱟᱠᱟᱱᱟ᱾ ᱠᱟᱛᱷᱟ ᱦᱩᱭᱩᱜ ᱠᱟᱱᱟ, ᱟᱵᱚ ᱥᱟᱱᱛᱟᱲ ᱡᱟᱹᱛᱤ ᱫᱚ ᱟᱵᱚ ᱫᱚ ᱥᱟᱱᱟᱢ ᱥᱮᱫ ᱛᱮᱜᱮ ᱟᱵᱚ ᱱᱤᱡᱮᱨᱟᱜ ᱜᱮ ᱥᱚᱨᱮᱥ ᱜᱮᱭᱟᱵᱚᱱ᱾ ᱟᱵᱚᱣᱟᱜ ᱡᱟᱦᱟᱸ ᱵᱮᱵᱚᱥᱛᱷᱟ ᱢᱮᱱᱟᱜ ᱫᱚ ᱡᱟᱹᱛᱤ ᱨᱮ ᱚᱠᱟ ᱴᱷᱮᱱ ᱦᱚᱸ ᱵᱟᱹᱱᱩᱜᱼᱟ᱾ ᱟᱵᱚᱣᱟᱜ ᱡᱟᱦᱟᱸ ᱢᱟᱹᱡᱷᱤ ᱥᱤᱥᱴᱮᱢ ᱢᱮᱱᱟᱜᱼᱟ, ᱯᱚᱧᱪᱚᱡᱚᱱ ᱥᱤᱥᱴᱮᱢ ᱢᱮᱱᱟᱜᱼᱟ, ᱥᱮᱫᱟᱭ ᱠᱷᱚᱱᱟᱜ ᱛᱟᱦᱮᱸ ᱠᱟᱱᱟ, ᱱᱚᱣᱟ ᱫᱚ ᱟᱵᱚ ᱫᱚ ᱡᱚᱢᱥᱤᱢ ᱵᱤᱱᱛᱤ ᱨᱮᱱᱟᱜ ᱦᱤᱸᱥ ᱞᱮᱠᱟᱛᱮ ᱵᱚᱸᱜᱟ ᱮᱢ ᱪᱟᱞ ᱠᱟᱱᱟ᱾ ᱟᱵᱚ ᱥᱮᱨᱢᱟᱯᱩᱨᱤ ᱨᱮᱱᱟᱜ ᱡᱟᱦᱟᱸ ᱪᱟᱹᱣᱲᱤᱭᱟᱹ ᱢᱮᱞᱟ ᱢᱚᱧᱪᱚᱯᱩᱨᱤ ᱨᱮ ᱢᱟᱹᱡᱷᱤ ᱛᱷᱟᱱ ᱨᱩᱯ ᱨᱮ ᱨᱚᱦᱚᱭ ᱠᱟᱱᱟ, ᱥᱮᱨᱢᱟᱯᱩᱨᱤ ᱠᱷᱚᱱ ᱴᱷᱟᱹᱠᱩᱨᱮ ᱴᱷᱟᱹᱠᱨᱟᱹᱱ ᱢᱚᱧᱪᱚᱯᱩᱨᱤ ᱡᱟᱦᱟᱸ ᱨᱮᱠᱤᱱ ᱟᱬᱜᱚ ᱞᱮᱱᱟ, ᱚᱸᱰᱮ ᱟᱵᱚᱣᱟᱜ ᱡᱟᱦᱮᱨ ᱛᱷᱟᱱ ᱵᱮᱱᱟᱣ ᱠᱟᱱᱟ᱾ ᱟᱵᱚ ᱫᱚ ᱵᱤᱥᱥᱚ ᱨᱮᱱ, ᱫᱷᱟᱹᱨᱛᱤᱯᱩᱨᱤ ᱨᱮᱱ ᱟᱵᱚ ᱥᱟᱱᱟᱢ ᱦᱚᱲᱟᱜ ᱡᱤᱣᱤ ᱡᱟᱹᱛᱤ ᱢᱟᱡᱽ ᱢᱚᱛᱚ ᱛᱟᱦᱮᱱ ᱞᱮᱠᱟᱛᱮ ᱟᱵᱚ ᱚᱱᱟ ᱨᱮᱱ ᱥᱤᱥᱤᱨᱡᱚᱱ ᱨᱟᱹᱲ ᱨᱮᱱ ᱟᱨ ᱱᱚᱣᱟ ᱥᱩᱯᱨᱩᱫᱚᱜ ᱦᱚᱲ ᱠᱟᱱᱟ ᱵᱚᱱ᱾ ᱛᱟᱦᱚᱞᱮ ᱚᱱᱟ ᱵᱟᱫ ᱠᱟᱛᱮ ᱦᱚᱲ ᱦᱟᱱᱛᱮ ᱱᱟᱛᱮ ᱠᱚ ᱥᱮᱱᱚᱜ ᱠᱟᱱᱟ, ᱱᱚᱣᱟ ᱫᱚ ᱡᱟᱹᱛᱤ ᱢᱩᱪᱟᱹᱫᱚᱜ ᱛᱟᱵᱚᱱᱟ᱾ ᱟᱵᱚ ᱟᱯᱟᱱ ᱟᱹᱯᱤᱱ ᱵᱮᱵᱚᱥᱛᱷᱟ ᱨᱮᱵᱚᱱ ᱦᱤᱡᱩᱜ ᱢᱟ᱾ ᱟᱵᱚ ᱢᱤᱫᱴᱟᱝ ᱠᱟᱛᱷᱟ ᱵᱩᱡᱽ ᱫᱚᱨᱠᱟᱨᱚᱜ ᱠᱟᱱᱟ, ᱟᱵᱚᱨᱮᱱ ᱢᱤᱫᱴᱟᱝ ᱦᱚᱲᱮ ᱜᱚᱡ ᱞᱮᱱᱠᱷᱟᱱ ᱵᱟᱵᱟ ᱜᱮ ᱟᱵᱚᱨᱮᱱ ᱫᱚ ᱢᱩᱞ ᱵᱚᱸᱜᱟ ᱠᱟᱱᱟᱭ᱾ ᱱᱩᱭ ᱵᱟᱵᱟ ᱜᱮ ᱵᱷᱤᱛᱟᱹᱨ ᱨᱮ ᱟᱵᱚ ᱫᱚ ᱛᱟᱞᱟ ᱚᱲᱟᱜ ᱟᱥᱚᱱ ᱨᱮ ᱯᱤᱲᱦᱤ ᱯᱤᱲᱦᱤ, ᱯᱮ ᱯᱤᱲᱦᱤ ᱵᱚᱸᱜᱟ ᱥᱟᱶ ᱵᱩᱨᱩ ᱥᱟᱶ ᱛᱟᱦᱮᱱᱟ᱾ ᱡᱩᱫᱤ ᱟᱵᱚ ᱵᱚᱱ ᱦᱤᱱᱫᱩᱭᱮᱱᱟ, ᱛᱟᱦᱚᱞᱮ ᱵᱟᱵᱟ ᱩᱢᱩᱞ ᱫᱚ ᱚᱠᱚᱭᱮ ᱵᱟᱭᱟ? ᱟᱵᱚᱣᱟᱜ ᱵᱟᱵᱟ ᱩᱢᱩᱞ ᱛᱚ ᱱᱟᱨᱟᱭᱚᱱ ᱵᱟᱭ ᱦᱟᱛᱟᱣᱟ, ᱡᱤᱥᱩ ᱦᱚᱸ ᱵᱟᱭ ᱦᱟᱛᱟᱣᱟ, ᱟᱨ ᱟᱞᱞᱟ ᱦᱚᱸ ᱵᱟᱭ ᱦᱟᱛᱟᱣᱟ, ᱥᱮ ᱵᱩᱫᱽᱫᱷᱚ ᱦᱚᱸ ᱵᱟᱭ ᱦᱟᱛᱟᱣᱟ, ᱡᱚᱭᱱᱚ ᱦᱚᱸ ᱵᱟᱭ ᱦᱟᱛᱟᱣᱟ᱾ ᱚᱠᱚᱭ ᱦᱟᱛᱟᱣᱟ? ᱟᱵᱚᱣᱟᱜ ᱩᱢᱩᱞ ᱫᱚ ᱢᱟᱨᱟᱝ ᱵᱩᱨᱩ ᱛᱟᱞᱟ ᱚᱲᱟᱜ ᱟᱥᱚᱱ ᱨᱮ ᱯᱤᱲᱦᱤ ᱯᱤᱲᱦᱤ, ᱯᱮ ᱯᱤᱲᱦᱤ ᱵᱚᱸᱜᱟ ᱥᱟᱶ ᱵᱩᱨᱩ ᱥᱟᱶ ᱢᱤᱞᱮ ᱠᱚ ᱜᱚᱴᱮ ᱠᱚᱣᱟᱭ᱾ ᱛᱟᱦᱚᱞᱮ ᱚᱱᱟᱨᱮ ᱡᱩᱫᱤ ᱟᱵᱚ ᱮᱴᱟᱜ ᱫᱷᱚᱨᱚᱢ ᱨᱮᱵᱚᱱ ᱪᱟᱞᱟᱣᱱᱟ, ᱟᱵᱚ ᱱᱚᱣᱟ ᱱᱟᱥᱟᱣᱱᱟ᱾ ᱪᱮᱫ ᱞᱮᱠᱟ ᱱᱟᱥᱟᱜᱼᱟ? ᱟᱵᱚᱨᱮᱱ ᱢᱤᱫᱴᱟᱝ ᱜᱤᱫᱽᱨᱟᱹ ᱦᱩᱭᱩᱜ ᱞᱮᱱᱠᱷᱟᱱ ᱫᱚ ᱱᱩᱭ ᱜᱚᱲᱚᱢ ᱡᱩᱫᱤ ᱵᱟᱵᱟ ᱵᱟᱠᱚ ᱜᱚᱲᱚᱢ ᱟᱫᱮᱭᱟ, ᱱᱩᱭᱮ ᱨᱟᱜᱟ, ᱵᱟᱭ ᱛᱚᱣᱟ ᱵᱟᱭ ᱫᱩᱫᱩᱭᱟ, ᱵᱟᱭ ᱚᱨᱟ, ᱵᱟᱭ ᱧᱩᱭᱟ᱾ ᱱᱩᱭ ᱦᱚᱭᱛᱳ ᱨᱟᱜᱟ, ᱟᱫᱚ ᱠᱚ ᱞᱟᱹᱭᱟ, "ᱢᱟ ᱟᱯᱮ ᱨᱮᱱ ᱚᱠᱚᱭ ᱦᱟᱲᱟᱢ ᱟᱠᱟᱱᱟ, ᱚᱠᱚᱭ ᱵᱟᱯᱮ ᱧᱩᱢ ᱛᱤᱭᱳᱜᱮ ᱠᱟᱱᱟ, ᱢᱟ ᱩᱱᱤ ᱜᱚᱲᱚᱢᱟ ᱮᱢᱟᱭ ᱯᱮ, ᱟᱵᱚ ᱫᱚ ᱧᱩᱢᱮ ᱯᱮ᱾" ᱟᱫᱚ ᱧᱮᱞᱟᱵᱚᱱ ᱟᱹᱰᱤ ᱠᱷᱮᱛᱨᱮ ᱚᱱᱟ ᱵᱮᱯᱟᱨ ᱱᱚᱝᱠᱟ ᱢᱮᱱᱟᱜ ᱛᱟᱵᱚᱱᱟ᱾ ᱟᱵᱚᱨᱮᱱ ᱦᱚᱲᱮ ᱜᱚᱡ ᱞᱮᱱᱠᱷᱟᱱ ᱫᱚ ᱚᱱᱠᱟ ᱟᱵᱚ ᱩᱢᱩᱞ ᱵᱷᱤᱛᱟᱹᱨ ᱛᱮ ᱵᱚᱞᱚᱱᱟ᱾ ᱦᱤᱱᱫᱩ ᱫᱤᱠᱩ ᱨᱮᱱ ᱦᱚᱲᱮ ᱜᱚᱡ ᱞᱮᱱᱠᱷᱟᱱ ᱩᱱᱤ ᱫᱚ ᱜᱚᱭᱟ ᱥᱩᱨ ᱴᱷᱮᱱ, ᱜᱚᱭᱟ ᱨᱮ ᱯᱤᱱᱰᱚ ᱫᱟᱱ ᱠᱟᱛᱮ ᱵᱟᱦᱨᱮ ᱨᱮ ᱪᱟᱞᱟᱜᱼᱟ᱾ ᱟᱨ ᱤᱥᱟᱹᱭ ᱠᱚᱣᱟᱜ ᱩᱱᱠᱩ ᱚᱱᱠᱟ ᱞᱮᱠᱟ ᱵᱮᱵᱚᱥᱛᱷᱟ ᱢᱮᱱᱟᱜᱼᱟ᱾ ᱛᱟᱦᱚᱞᱮ ᱟᱵᱚ ᱡᱟᱦᱟᱸᱭ ᱦᱚᱲ ᱦᱚᱯᱚᱱ ᱠᱟᱱᱟ ᱵᱚᱱ, ᱥᱟᱱᱛᱟᱲ ᱛᱮᱵᱚᱱ ᱡᱟᱹᱛᱤ ᱠᱟᱱᱟ ᱵᱚᱱ, ᱟᱵᱚᱣᱟᱜ ᱡᱷᱚᱛᱚ ᱵᱮᱵᱚᱥᱛᱷᱟ ᱢᱮᱱᱟᱜ ᱛᱟᱵᱚᱱᱟ, ᱥᱚᱢᱟᱡᱽ ᱨᱮᱱᱟᱜ ᱵᱚᱱ ᱡᱚᱢ ᱮᱫᱟ, ᱨᱤᱡᱟᱨᱵᱷ ᱠᱳᱴᱟ ᱨᱮᱵᱚᱱ ᱪᱟᱹᱠᱨᱤᱭᱮᱫᱟ, ᱟᱨ ᱦᱚᱲ ᱵᱚᱱ ᱯᱚᱠᱷᱟᱣᱮᱫ ᱠᱚᱣᱟ᱾ ᱟᱵᱚ ᱱᱩᱭ ᱢᱮᱱ ᱠᱮᱫᱟᱭ, ᱟᱵᱚ ᱱᱩᱭ ᱵᱟᱵᱟ ᱥᱟᱦᱮᱵᱽ ᱟᱢᱵᱮᱫᱠᱚᱨᱮ ᱢᱮᱱ ᱠᱮᱫᱟ ᱡᱮ ᱱᱚᱜᱼᱚᱭ ᱞᱟᱹᱭ ᱠᱮᱫᱟ, "Pay back to your society." ᱱᱚᱣᱟ ᱠᱟᱛᱷᱟ ᱯᱚᱨᱤᱥᱠᱟᱨ ᱞᱟᱹᱭ ᱠᱮᱫᱟ ᱡᱮ ᱥᱳᱥᱟᱭᱴᱤ ᱟᱯᱮ ᱯᱮ ᱵᱮᱠ ᱯᱮ, ᱡᱟᱦᱟᱸᱭ ᱠᱚ ᱪᱟᱹᱠᱨᱤ ᱯᱮ, ᱚᱱᱟ ᱚᱨᱥᱚᱝ ᱱᱚᱣᱟ ᱥᱚᱨᱠᱟᱨᱤ ᱡᱩᱲᱟᱹ ᱯᱮ ᱡᱚᱢ ᱮᱫᱟ, ᱥᱳᱥᱟᱭᱴᱤ ᱰᱮᱵᱷᱞᱚᱯ ᱛᱟᱵᱚᱱᱟ᱾ ᱟᱫᱚ ᱵᱟᱝ ᱠᱟᱛᱮ ᱡᱩᱫᱤ ᱵᱚᱱ ᱫᱤᱠᱩ ᱪᱟᱵᱟᱭᱮᱱᱟ, ᱥᱳᱥᱟᱭᱴᱤ ᱚᱠᱚᱭ ᱰᱮᱵᱷᱞᱚᱯ ᱛᱟᱵᱚᱱᱟ? ᱛᱚ ᱚᱱᱟ ᱞᱮᱠᱟᱛᱮ ᱟᱵᱚ ᱱᱩᱠᱩ ᱡᱟᱦᱟᱸᱭ ᱠᱚ ᱦᱟᱱᱛᱮ ᱱᱟᱛᱮ ᱠᱚ ᱥᱮᱱᱚᱜ ᱠᱟᱱᱟ, ᱤᱧ ᱫᱚ ᱱᱚᱣᱟ ᱫᱷᱤᱠᱠᱟᱨᱤᱧ ᱮᱢ ᱦᱚᱪᱚᱭᱮᱫᱟ, ᱤᱧ ᱫᱚ ᱱᱚᱣᱟ ᱫᱚᱧ ᱯᱨᱚᱛᱤᱵᱟᱫ ᱮᱫᱟᱹᱧ ᱡᱮ ᱵᱟᱝ, ᱟᱵᱚ ᱚᱱᱟ ᱠᱟᱛᱷᱟ ᱟᱵᱚ ᱟᱹᱛᱩ ᱨᱮ ᱢᱟᱹᱡᱷᱤ ᱦᱟᱲᱟᱢᱮ ᱧᱮᱞ ᱛᱟᱵᱚᱱᱟ, ᱚᱠᱚᱭ ᱥᱚᱝᱠᱤᱨᱛᱚᱱ ᱫᱟ, ᱚᱠᱚᱭ ᱪᱷᱟᱭᱮᱢ ᱮᱫᱟ, ᱧᱮᱞᱮᱭᱟᱵᱚᱱ᱾ ᱟᱵᱚ ᱢᱟᱹᱡᱷᱤ ᱪᱷᱟᱲᱟ ᱛᱚ ᱦᱚᱲ ᱵᱟᱹᱱᱩᱜ ᱠᱚᱣᱟ᱾ ᱢᱟᱹᱡᱷᱤ ᱥᱤᱥᱴᱮᱢ ᱨᱮ ᱛᱟᱦᱮᱱᱟ, ᱟᱵᱟᱨ ᱦᱟᱸᱰᱮ ᱥᱮᱱ ᱠᱟᱛᱮ ᱦᱟᱱᱟ ᱡᱤᱥᱩ ᱢᱟᱹᱥᱤ ᱴᱷᱮᱱ ᱥᱮᱱ ᱠᱟᱛᱮᱢ ᱥᱩᱯᱨᱩᱫᱚᱜ ᱠᱟᱱᱟ᱾ ᱱᱚᱣᱟ ᱠᱚᱨᱮ ᱧᱮᱞ ᱟᱠᱟᱱᱟ ᱟᱹᱰᱤ ᱡᱟᱭᱜᱟ ᱜᱮ ᱚᱱᱟ ᱯᱨᱚᱛᱤᱫᱤᱱ ᱡᱤᱥᱩᱣᱟᱜ ᱫᱟᱜ ᱠᱚ ᱮᱢ ᱮᱫᱟ᱾ ᱠᱩᱲᱤ ᱦᱚᱯᱚᱱ ᱠᱚ, ᱜᱚᱜᱚ ᱦᱚᱲ ᱠᱚ ᱚᱱᱟ ᱵᱮᱥᱤ ᱱᱚᱣᱟ ᱠᱟᱹᱢᱤ ᱠᱚ ᱱᱚᱣᱟ ᱠᱚ ᱵᱟᱛᱟᱨ ᱮᱫᱟ ᱠᱚ᱾ ᱟᱞᱮ ᱱᱚᱣᱟ ᱟᱵᱚ ᱦᱩᱜᱽᱞᱤ ᱨᱮ, ᱵᱚᱨᱫᱷᱚᱢᱟᱱ ᱨᱮ ᱱᱚᱣᱟ ᱢᱮᱱᱟᱜᱼᱟ, ᱪᱮᱫ ᱡᱟᱢᱱᱟ ᱥᱩᱨ ᱨᱮ ᱚᱱᱟ ᱡᱟᱭᱜᱟ ᱨᱮ, ᱪᱮᱫ ᱠᱚ ᱢᱮᱛᱟᱜᱼᱟ? ᱢᱩᱞ ᱜᱨᱟᱢ ᱨᱮ, ᱚᱸᱰᱮ ᱚᱱᱠᱟ ᱦᱚᱲ ᱨᱳᱵᱵᱟᱨ, ᱦᱮᱸ, ᱟᱵᱟᱨ ᱟᱵᱚ ᱵᱚᱲᱚ ᱫᱷᱟᱢᱟᱥ ᱨᱮ ᱯᱨᱚᱛᱤ ᱨᱳᱵᱵᱟᱨ ᱜᱮ ᱟᱵᱚᱨᱮᱱ ᱦᱚᱲ, ᱦᱩᱫᱟᱹ ᱦᱩᱫᱟᱹ ᱦᱚᱲ, ᱠᱩᱲᱤ ᱦᱚᱯᱚᱱ ᱪᱮᱫ ᱤᱭᱟᱹᱛᱮ ᱦᱚᱲᱮ ᱫᱟᱹᱲ ᱤᱫᱤᱭᱮᱫᱟ ᱠᱚ, ᱫᱟᱜ ᱠᱚ ᱟᱹᱜᱩᱭᱮᱫᱟ, ᱥᱮ ᱪᱮᱛᱟ ᱚᱱᱟ ᱫᱟᱜ ᱧᱩ ᱛᱮ ᱦᱚᱲ ᱠᱚ ᱵᱮᱥᱚᱜ ᱠᱟᱱᱟ᱾ ᱠᱤᱱᱛᱩ ᱤᱧ ᱢᱤᱫᱴᱟᱝ ᱫᱟᱭᱤᱛᱛᱚ ᱮᱢ ᱠᱟᱛᱮᱧ ᱞᱟᱹᱭᱫᱟ, ᱡᱟᱦᱟᱸᱭ ᱠᱚ ᱤᱥᱟᱹᱭ ᱠᱚ ᱥᱮᱱ ᱟᱠᱟᱱᱟ, ᱱᱩᱠᱩ ᱫᱚ ᱟᱫᱚ ᱟᱵᱚ, ᱤᱧ ᱱᱚᱝᱠᱟ ᱤᱭᱟᱹᱧ ᱩᱫᱩᱜ ᱫᱟᱲᱮᱭᱟᱜᱼᱟ, ᱱᱩᱠᱩ ᱦᱚᱲ ᱫᱚ ᱡᱷᱚᱛᱚ ᱥᱚᱢᱟᱡᱽ ᱠᱷᱚᱱ ᱠᱚ ᱱᱟᱥᱟᱣ ᱢᱩᱪᱟᱹᱫ ᱪᱟᱵᱟ ᱟᱠᱟᱱᱟ, ᱜᱚᱡ ᱪᱟᱵᱟᱭᱮᱱᱟ ᱠᱚ᱾ ᱤᱧ ᱢᱤᱫᱴᱟᱝ ᱦᱚᱲ ᱱᱚᱝᱠᱟᱧ ᱧᱮᱞ ᱟᱠᱟᱫᱮᱭᱟ, ᱡᱟᱦᱟᱸᱭ ᱠᱚ ᱵᱚᱭᱮᱥ ᱞᱮᱱᱠᱷᱟᱱ ᱫᱚ ᱥᱟᱢᱟᱝ ᱥᱮᱫ ᱠᱚ ᱞᱮᱵᱮᱫᱟ, ᱩᱱᱤ ᱛᱟᱭᱚᱢ ᱥᱮᱫ ᱞᱟᱹᱴᱤᱡ ᱮᱱᱛᱮ ᱜᱚᱡ ᱩᱛᱟᱹᱨ ᱮᱱᱟᱭ᱾ ᱱᱩᱠᱩᱣᱟᱜ ᱵᱚᱸᱜᱟ ᱵᱩᱨᱩ ᱟᱞᱮ ᱵᱚᱭᱦᱟ ᱤᱧ ᱴᱷᱮᱱ ᱦᱮᱡ ᱠᱟᱛᱮ ᱞᱟᱹᱭ ᱠᱮᱫᱟ, "ᱟᱞᱮ ᱱᱩᱱ ᱫᱤᱱ ᱞᱮ ᱱᱚᱝᱠᱟ ᱞᱮ ᱥᱮᱱ ᱟᱠᱟᱱᱟ, ᱚᱠᱟ ᱛᱮᱞᱮ ᱥᱮᱱᱚᱜᱼᱟ, ᱚᱲᱟᱜ ᱨᱮ ᱚᱥᱩᱵᱤᱫᱷᱟ ᱨᱮ ᱧᱩᱨᱩᱜ ᱠᱟᱱᱟ", ᱟᱨᱚ ᱱᱚᱝᱠᱟ ᱵᱚᱸᱜᱟ ᱵᱩᱨᱩ ᱠᱟᱛᱷᱟ᱾ ᱚᱱᱟ ᱞᱮᱠᱟᱛᱮ ᱟᱵᱚ ᱦᱟᱱᱛᱮ ᱱᱟᱛᱮ ᱵᱟᱵᱚᱱ ᱪᱟᱞᱟᱜᱼᱟ ᱵᱟᱵᱟ, ᱟᱵᱚ ᱫᱚ ᱨᱩᱣᱟᱹᱲ ᱦᱩᱭᱩᱜ ᱛᱟᱵᱚᱱ ᱯᱮ, ᱟᱵᱚ ᱨᱮᱜᱮ ᱵᱚᱱ ᱛᱟᱦᱮᱱᱟ᱾ ᱤᱧ ᱱᱚᱜᱼᱚ ᱱᱚᱣᱟ ᱟᱨᱫᱟᱥ ᱥᱟᱱᱟᱢ ᱴᱷᱮᱱ ᱤᱧ ᱫᱚᱦᱚ ᱠᱮᱫᱟ᱾ ᱟᱪᱪᱷᱟ, ᱟᱹᱰᱤ ᱠᱟᱛᱷᱟ ᱜᱮ ᱨᱟᱠᱟᱵ ᱦᱮᱡ ᱠᱟᱱᱟ, ᱥᱟᱱᱛᱟᱲ ᱫᱚ ᱢᱤᱫ ᱥᱮᱫ ᱢᱩᱥᱞᱟᱹ ᱥᱮᱫ ᱠᱚ ᱥᱮᱱ ᱠᱟᱱᱟ, ᱟᱨᱚ ᱤᱥᱟᱭ ᱥᱮᱫ ᱠᱚ ᱥᱮᱱ ᱠᱟᱱᱟ, ᱟᱨᱚ ᱦᱤᱱᱫᱩ ᱥᱮᱫ ᱠᱚ ᱥᱮᱱ ᱠᱟᱱᱟ, ᱢᱟᱱᱮ ᱵᱟᱹᱠᱤ ᱨᱮᱫᱚ ᱵᱟᱹᱱᱩᱜ ᱵᱚᱱᱟ ᱞᱟᱹᱭ ᱜᱟᱱᱚᱜᱼᱟ ᱢᱤᱫ ᱞᱮᱠᱟᱛᱮ᱾ ᱠᱤᱱᱛᱩ ᱢᱤᱫᱴᱮᱱ ᱱᱚᱰᱮ ᱠᱟᱛᱷᱟ ᱢᱤᱫᱴᱮᱱ ᱤᱧ ᱞᱟᱹᱭᱫᱟ, ᱜᱩᱨᱩ ᱵᱟᱵᱟ ᱥᱚᱢᱟᱭ ᱠᱤᱥᱠᱩ ᱠᱤᱪᱷᱩ ᱯᱩᱛᱷᱤ ᱚᱞ ᱟᱠᱟᱫᱟᱭ, ᱡᱚᱢᱥᱤᱢ ᱵᱤᱱᱛᱤ ᱨᱮᱱᱟᱝ ᱥᱟᱨ ᱠᱟᱛᱷᱟ, ᱴᱷᱟᱹᱠᱩᱨ ᱜᱮ ᱥᱟᱹᱨᱤ ᱥᱟᱨᱡᱚᱢ ᱨᱮ, ᱚᱱᱟ ᱠᱚ ᱡᱩᱫᱤ ᱯᱩᱛᱷᱤ ᱠᱚᱢ ᱞᱟᱹᱭᱟ ᱛᱟᱵᱚᱱ ᱠᱷᱟᱱ ᱠᱟᱹᱴᱤᱡ ᱪᱩᱞᱩᱝ ᱠᱷᱟᱡ᱾ ᱦᱮᱸ, ᱱᱚᱣᱟ ᱟᱵᱚ ᱥᱟᱱᱛᱟᱲ ᱡᱟᱹᱛᱤ ᱵᱟᱧᱪᱟᱣ ᱫᱚᱦᱚ ᱞᱟᱹᱜᱤᱫ ᱟᱵᱚ ᱥᱟᱱᱛᱟᱲ ᱡᱟᱹᱛᱤ ᱛᱤᱱᱟᱹᱜ ᱥᱚᱢᱟᱡᱽ ᱵᱮᱵᱚᱥᱛᱷᱟ ᱢᱮᱱᱟᱜ ᱛᱟᱵᱚᱱ ᱫᱚ, ᱚᱱᱟ ᱨᱮᱱᱟᱜ ᱥᱟᱱᱟᱢ ᱯᱩᱛᱷᱤ ᱡᱷᱚᱛᱚ ᱡᱟᱛᱮ ᱥᱩᱵᱤᱫᱷᱟ ᱥᱟᱱᱟᱢ ᱦᱚᱲᱟᱜ, ᱚᱱᱟ ᱠᱤᱪᱷᱩ ᱯᱩᱛᱷᱤᱧ ᱚᱞ ᱠᱟᱫᱟ᱾ ᱤᱧ ᱫᱚ ᱢᱟᱨᱟᱝ ᱵᱩᱨᱩᱣᱟᱜ ᱫᱟᱭᱟᱛᱮ ᱟᱵᱚ ᱥᱟᱱᱛᱟᱲ ᱡᱟᱹᱛᱤᱭᱟᱜ ᱨᱤᱡᱟᱨᱵᱷ ᱠᱳᱴᱟ ᱨᱮ ᱪᱟᱹᱠᱨᱤ ᱠᱟᱛᱮ ᱱᱚᱣᱟ ᱦᱤᱸᱥ ᱨᱮ ᱥᱚᱢᱟᱡᱽ ᱛᱟᱞᱟᱨᱮ ᱯᱨᱚᱛᱤ ᱵᱚᱪᱷᱚᱨ 1 ᱞᱟᱠᱷ ᱴᱟᱠᱟ ᱨᱮᱱᱟᱜ ᱠᱟᱛᱮ ᱤᱧ ᱥᱚᱢᱟᱡᱽ ᱨᱮᱧ ᱫᱟᱱᱟ᱾ ᱤᱧ ᱡᱟ ᱯᱮᱱᱥᱮᱱ ᱜᱨᱮᱪᱩᱭᱤᱴᱤ ᱡᱟᱧ ᱧᱟᱢᱟ, ᱤᱧ ᱥᱳᱥᱟᱭᱴᱤ ᱨᱤᱧ ᱮᱢ ᱠᱟᱫᱟ᱾ ᱱᱚᱣᱟ ᱞᱮᱠᱟᱛᱮ ᱤᱧᱟᱹᱜ ᱫᱚ ᱤᱱᱟᱹ ᱤᱭᱩᱱᱤᱵᱷᱟᱨᱥᱤᱴᱤ ᱨᱮ ᱯᱟᱲᱦᱟᱣ ᱞᱮᱠᱟ ᱱᱤᱝᱠᱟᱹᱱᱟᱜ ᱯᱩᱛᱷᱤ ᱦᱚᱸ ᱢᱮᱱᱟᱜᱼᱟ᱾ ᱟᱨ ᱤᱧ ᱫᱚ ᱥᱚᱢᱟᱡᱽ ᱫᱷᱚᱨᱚᱢ ᱪᱮᱛᱟᱱ ᱨᱮ ᱯᱩᱛᱷᱤᱧ ᱚᱞ ᱠᱟᱫᱟ᱾ ᱢᱤᱫᱴᱟᱝ ᱦᱩᱭᱩᱜ ᱠᱟᱱᱟ ᱥᱟᱹᱨᱤ ᱫᱷᱚᱨᱚᱢ ᱨᱮᱱᱟᱜ ᱫᱷᱚᱨᱚᱢ ᱜᱨᱚᱱᱛᱷᱚ, ᱥᱟᱹᱨᱤ ᱫᱷᱚᱨᱚᱢ ᱫᱷᱚᱨᱚᱢ ᱜᱨᱚᱱᱛᱷᱚ ᱡᱚᱢᱥᱤᱢ ᱵᱤᱱᱛᱤ᱾ ᱱᱚᱣᱟ ᱫᱚ ᱥᱚᱡᱷᱮ ᱠᱟᱵᱽᱵᱚ ᱛᱮ ᱢᱮᱱᱟᱜᱼᱟ᱾ ᱤᱧ ᱚᱞ ᱟᱠᱟᱫᱟ ᱥᱟᱹᱨᱤ ᱫᱷᱚᱨᱚᱢ ᱨᱮᱱᱟᱜ ᱥᱟᱨ ᱠᱟᱛᱷᱟ, ᱴᱷᱟᱹᱠᱩᱨ ᱜᱮ ᱥᱟᱹᱨᱤ ᱥᱟᱨᱡᱚᱢ᱾ ᱥᱟᱹᱨᱤ ᱫᱷᱚᱨᱚᱢ ᱜᱨᱚᱱᱛᱷᱚ ᱡᱚᱢᱥᱤᱢ ᱵᱤᱱᱛᱤ ᱨᱮᱭᱟᱜ ᱥᱟᱨ ᱠᱟᱛᱷᱟ, ᱴᱷᱟᱹᱠᱩᱨ ᱜᱮ ᱥᱟᱹᱨᱤ ᱥᱟᱨᱡᱚᱢ᱾ ᱤᱧ ᱚᱞ ᱟᱠᱟᱫᱟᱹᱧ ᱥᱟᱹᱨᱤ ᱫᱷᱚᱨᱚᱢ ᱵᱚᱸᱜᱟ ᱵᱩᱨᱩ ᱱᱮᱢᱟᱪᱟᱨ ᱵᱟᱸᱠᱷᱮᱲ᱾ ᱱᱚᱣᱟ ᱥᱟᱹᱨᱤ ᱫᱷᱚᱨᱚᱢ ᱵᱚᱸᱜᱟ ᱵᱩᱨᱩ ᱱᱮᱢᱟᱪᱟᱨ ᱵᱟᱸᱠᱷᱮᱲ ᱨᱮ ᱟᱵᱚ ᱡᱟᱱᱟᱢ, ᱟᱵᱚ ᱢᱟᱜᱽ ᱥᱤᱢ ᱠᱷᱚᱱ ᱮᱦᱚᱵ ᱠᱟᱛᱮᱫ ᱟᱨᱚ ᱦᱟᱱᱟ ᱟᱹᱪᱩᱨ ᱨᱮᱱᱟᱜ ᱢᱟᱜᱽ ᱥᱤᱢ, ᱜᱚᱴ ᱥᱤᱢ, ᱮᱨᱚᱜ ᱥᱤᱢ, ᱦᱟᱹᱨᱭᱟᱹᱲ ᱥᱤᱢ, ᱡᱟᱱᱛᱷᱟᱲ ᱥᱤᱢ, ᱟᱵᱚ ᱵᱟᱦᱟ, ᱢᱟᱜ ᱢᱚᱬᱮ, ᱱᱚᱣᱟ ᱥᱟᱱᱟᱢ ᱚᱱᱟ ᱨᱮ ᱚᱞ ᱢᱮᱱᱟᱜᱼᱟ, ᱟᱲᱟᱜ ᱟᱠᱟᱫᱟ᱾ ᱤᱧ ᱚᱞ ᱟᱠᱟᱫᱟ ᱥᱟᱹᱨᱤ ᱫᱷᱚᱨᱚᱢ ᱨᱮᱱᱟᱜ ᱪᱷᱟᱹᱴᱭᱟᱹᱨ, ᱥᱟᱹᱜᱩᱱ ᱵᱟᱯᱞᱟ᱾ ᱟᱵᱚ ᱢᱤᱫᱴᱟᱝ ᱜᱤᱫᱽᱨᱟᱹ ᱦᱩᱭᱩᱜ ᱞᱮᱱᱠᱷᱟᱱ ᱪᱮᱫ ᱞᱮᱠᱟ ᱵᱚᱱ ᱪᱷᱟᱹᱴᱭᱟᱹᱨᱟ, ᱚᱠᱚᱭ ᱵᱚᱸᱜᱟ ᱴᱷᱮᱱ ᱵᱚᱱ ᱥᱩᱯᱨᱩᱫ ᱮᱭᱟ, ᱚᱱᱟ ᱯᱩᱛᱷᱤᱧ ᱚᱞ ᱠᱟᱫᱟ᱾ ᱱᱚᱣᱟ ᱠᱚ ᱚᱱᱟ ᱜᱚᱲ 200 ᱯᱮᱡᱽ ᱠᱟᱛᱮ ᱨᱮᱱᱟᱜ ᱯᱩᱛᱷᱤ ᱠᱟᱱᱟ᱾ ᱟᱨ ᱟᱨᱚᱧ ᱚᱞ ᱠᱟᱫᱟ ᱥᱟᱹᱨᱤ ᱫᱷᱚᱨᱚᱢ ᱨᱮ ᱜᱚᱡ ᱜᱩᱨ ᱛᱮᱞᱟᱱ ᱵᱷᱟᱸᱰᱟᱱ, ᱱᱚᱣᱟ ᱯᱩᱛᱷᱤᱧ ᱚᱞ ᱠᱟᱫᱟ᱾ ᱤᱧ ᱵᱟᱝᱞᱟ ᱛᱤᱧ ᱚᱞ ᱠᱟᱫᱟ ᱥᱟᱹᱨᱤ ᱫᱷᱚᱨᱚᱢ ᱜᱨᱚᱱᱛᱷᱚ ᱡᱚᱢᱥᱤᱢ ᱵᱤᱱᱛᱤ ᱤᱛᱤ ᱠᱚᱛᱷᱟ, ᱫᱤᱠᱩ ᱠᱚ ᱡᱟᱛᱮ ᱠᱚ ᱯᱟᱲᱦᱟᱣ ᱵᱩᱡᱽ ᱫᱟᱲᱮᱭᱟᱜ ᱛᱟᱵᱚᱱ ᱢᱟ᱾ ᱤᱧ ᱟᱨᱦᱚᱧ ᱚᱞ ᱠᱟᱫᱟ ᱥᱟᱹᱨᱤ ᱫᱷᱚᱨᱚᱢ Scripture of Santal Race, the Jomsim Binti, ᱚᱱᱟ ᱦᱚᱸᱧ ᱚᱞ ᱠᱟᱫᱟ᱾ ᱪᱮᱥᱴᱟ ᱟᱠᱟᱫᱟᱹᱧ ᱛᱤᱱᱟᱹᱜ ᱤᱧ ᱫᱟᱲᱮ ᱠᱟᱭᱫᱟ᱾ ᱤᱧ ᱟᱨᱦᱚᱸ ᱚᱞ ᱪᱤᱠᱤ ᱛᱤᱧ ᱯᱨᱚᱠᱟᱥ ᱟᱠᱟᱫᱟ ᱡᱚᱢᱥᱤᱢ ᱵᱤᱱᱛᱤ, ᱤᱧ ᱵᱟᱝᱞᱟ ᱪᱤᱠᱤ ᱛᱤᱧ ᱯᱨᱚᱠᱟᱥ ᱟᱠᱟᱫᱟ, ᱤᱧ ᱦᱤᱱᱫᱤ ᱪᱤᱠᱤ ᱫᱮᱵᱽᱱᱟᱜᱚᱨᱤ ᱛᱤᱧ ᱯᱨᱚᱠᱟᱥ ᱟᱠᱟᱫᱟ᱾ ᱤᱧ ᱛᱤᱱᱟᱹᱜ ᱫᱟᱲᱮ ᱠᱮᱫᱟᱹᱧ ᱚᱱᱟ ᱠᱚᱫᱚᱧ ᱮᱢ ᱠᱟᱫᱟ ᱵᱟᱵᱟ᱾ ᱱᱚᱣᱟ ᱠᱚ ᱫᱮᱥ ᱫᱤᱥᱚᱢ ᱦᱚᱲ ᱴᱷᱮᱱᱤᱧ ᱪᱟᱞ ᱟᱠᱟᱫᱟ᱾ ᱢᱟ ᱱᱚᱣᱟ ᱠᱚ ᱯᱟᱲᱦᱟᱣ ᱠᱟᱛᱮ ᱡᱩᱫᱤ ᱢᱤᱫᱴᱟᱝ ᱦᱚᱸ ᱥᱚᱢᱟᱡᱽ ᱨᱮᱱᱟᱜ ᱡᱟᱦᱟᱱᱟᱜ ᱠᱟᱹᱢᱤ ᱩᱯᱚᱠᱟᱨ ᱡᱩᱫᱤ ᱦᱩᱭᱮᱱᱟ, ᱥᱟᱹᱨᱤ ᱫᱷᱚᱨᱚᱢ ᱨᱮ ᱟᱵᱚ ᱢᱟᱨᱟᱝ ᱵᱩᱨᱩ ᱟᱹᱭᱩᱨ ᱥᱩᱛᱩᱜ ᱦᱚᱲ ᱱᱚᱰᱮ ᱫᱷᱚᱨᱚᱢ ᱨᱮᱵᱚᱱ ᱛᱟᱦᱮᱸᱭᱮᱱᱟ, ᱛᱟᱦᱚᱞᱮ ᱠᱷᱟᱱ ᱤᱧᱟᱹᱜ ᱱᱚᱜᱼᱚ ᱱᱚᱣᱟ ᱛᱮᱠᱥ, ᱱᱚᱣᱟ ᱢᱤᱱᱤᱢᱟᱢ ᱤᱧᱟᱹᱜ ᱡᱟᱦᱟᱸ ᱥᱚᱢᱟᱡᱽ ᱪᱮᱛᱟᱱ ᱨᱮ ᱤᱧᱟᱹᱜ ᱪᱟᱸᱫᱟ ᱵᱷᱮᱫᱟ ᱠᱟᱹᱢᱤ ᱨᱮ ᱞᱟᱜᱟᱣᱱᱟ ᱢᱮᱱᱛᱮ ᱤᱧ ᱱᱚᱣᱟᱧ ᱢᱚᱱᱮᱭᱮᱫᱟ᱾ ᱱᱚᱜᱼᱚ ᱱᱚᱣᱟ ᱠᱟᱛᱷᱟ᱾ ᱡᱟᱦᱟᱸ ᱯᱩᱛᱷᱤ ᱠᱚ ᱞᱟᱹᱭ ᱪᱟᱞᱟᱣ ᱞᱮᱱᱟᱹᱧ, ᱦᱚᱭᱛᱳ ᱯᱩᱛᱷᱤ ᱧᱩᱛᱩᱢ ᱵᱟᱹᱧ ᱞᱟᱹᱭ ᱫᱟᱲᱮᱭᱟᱫᱟ, ᱚᱱᱛᱚᱛᱚ ᱤᱧ ᱡᱟᱦᱟᱸ ᱢᱚᱱᱮᱭᱮᱫᱤᱧ, ᱟᱵᱚ ᱥᱟᱱᱛᱟᱲ ᱠᱚ ᱡᱟᱦᱟᱸᱭ ᱤᱥᱟᱹᱭ ᱥᱮᱫ ᱵᱚᱱ ᱥᱮᱱᱚᱜ ᱠᱟᱱ ᱛᱟᱵᱚᱱᱟ, ᱥᱮ ᱢᱩᱥᱞᱟᱹ ᱥᱮᱫ ᱵᱚᱱ ᱥᱮᱱᱚᱜ ᱠᱟᱱᱟ, ᱟᱨᱦᱚᱸ ᱱᱩᱠᱩ ᱦᱤᱱᱫᱩ ᱥᱮᱫ ᱵᱚᱱ ᱪᱟᱞᱟᱜ ᱠᱟᱱᱟ, ᱡᱟᱦᱟᱸᱭ ᱠᱚ ᱪᱷᱟᱭᱚᱢ ᱫᱟᱠᱚ, ᱚᱱᱛᱚᱛᱚ ᱱᱤᱭᱟᱹ ᱯᱩᱛᱷᱤ ᱠᱚ ᱟᱯᱮ ᱦᱟᱛᱟᱣ ᱠᱟᱛᱮ ᱢᱤᱫ ᱫᱷᱟᱣ ᱚᱱᱛᱚᱛᱚ ᱯᱟᱲᱦᱟᱣ ᱠᱟᱛᱮ ᱡᱟᱦᱟᱸ ᱡᱟᱹᱛᱤ ᱨᱮᱱ ᱠᱟᱱᱟ ᱚᱱᱟ ᱡᱟᱹᱛᱤ ᱥᱚᱛᱛᱟ ᱟᱜᱮ ᱵᱟᱰᱟᱭ ᱢᱮ᱾ ᱛᱟᱨᱯᱚᱨ ᱛᱚ ᱱᱤᱭᱟᱹ ᱯᱩᱛᱷᱤ ᱠᱚ ᱯᱟᱲᱦᱟᱣ ᱠᱟᱛᱮ ᱢᱮᱱ ᱡᱟᱦᱟᱸ ᱟᱵᱚᱱᱟᱜ ᱵᱚᱸᱜᱟ ᱵᱩᱨᱩ, ᱦᱟᱹᱱᱤ ᱛᱚ ᱫᱮᱵᱟ ᱥᱮᱵᱟ, ᱟᱢ ᱟᱢᱟᱜ ᱨᱮ ᱟᱜᱮ ᱫᱮᱵᱟ ᱥᱮᱵᱟᱭ ᱢᱮ ᱯᱳᱭᱞᱳ, ᱢᱟᱹᱡᱷᱤ ᱛᱷᱟᱱ, ᱡᱟᱦᱮᱨ ᱛᱷᱟᱱ, ᱱᱤᱭᱟᱹ ᱯᱩᱛᱷᱤ ᱠᱚ ᱛᱟᱞᱟᱛᱮ ᱟᱢᱟᱜ ᱥᱟᱱᱟᱢ ᱛᱚᱛᱛᱷᱚ ᱜᱮ ᱥᱟᱵ ᱨᱟᱠᱟᱵ ᱢᱮᱱᱟᱜᱼᱟ, ᱚᱨᱤ ᱚᱨᱯᱟᱛ ᱥᱟᱵ ᱨᱟᱠᱟᱵ ᱢᱮᱱᱟᱜᱼᱟ᱾ ᱤᱧ ᱛᱚᱧ ᱱᱮᱦᱚᱨ ᱥᱮ ᱟᱨᱫᱟᱥ ᱤᱧ ᱫᱚᱦᱚᱭᱟ, ᱚᱱᱛᱚᱛᱚ ᱡᱟᱦᱟᱸᱭ ᱯᱮ ᱥᱮᱱᱚᱜ ᱠᱟᱱ ᱛᱟᱵᱚᱱᱟ ᱡᱟᱹᱛᱤ ᱵᱟᱭᱨᱮ, ᱫᱷᱚᱨᱚᱢ ᱵᱟᱭᱨᱮ, ᱱᱤᱭᱟᱹ ᱯᱩᱛᱷᱤ ᱠᱚ ᱡᱚᱜᱟᱲ ᱛᱟᱵᱚᱱ ᱯᱮ ᱥᱮ ᱦᱟᱛᱟᱣ ᱛᱟᱵᱚᱱ ᱯᱮ, ᱮᱵᱚᱝ ᱧᱮᱞ ᱛᱟᱵᱚᱱ ᱯᱮ ᱥᱚᱢᱟᱡᱽ ᱪᱮᱫ ᱞᱟᱹᱭᱫᱟᱭ, ᱥᱟᱶᱛᱟ ᱪᱮᱫ ᱛᱟᱵᱚᱱ, ᱥᱮ ᱡᱟᱹᱛᱤ ᱪᱮᱫ ᱞᱟᱹᱭᱫᱟᱭ, ᱥᱮ ᱡᱟᱹᱛᱤ ᱨᱮᱱᱟᱜ ᱟᱹᱨᱤᱪᱟᱹᱞᱤ ᱪᱮᱫ ᱞᱟᱹᱭᱫᱟᱭ᱾ ᱚᱱᱛᱚᱛᱚ ᱱᱤᱭᱟᱹ ᱧᱮᱞ ᱠᱟᱛᱮ ᱠᱟᱹᱴᱤᱡ ᱥᱤᱠᱷᱱᱟᱹᱛᱚᱜ ᱛᱟᱵᱚᱱ ᱯᱮ, ᱚᱱᱛᱚᱛᱚ ᱡᱟᱹᱛᱤ ᱨᱮᱱᱟᱜ ᱡᱟᱹᱛᱤ ᱥᱚᱛᱛᱟ ᱟᱯᱮ ᱴᱷᱮᱱ ᱜᱮ ᱵᱟᱧᱪᱟᱣ ᱛᱟᱦᱮᱱᱟ ᱠᱷᱟᱡ᱾ ᱟᱹᱰᱤ ᱟᱹᱰᱤ ᱥᱟᱨᱦᱟᱣ ᱜᱩᱨᱩ ᱵᱟᱵᱟ᱾ ᱦᱮᱸ, ᱦᱮᱸ, ᱡᱚᱦᱟᱨ ᱜᱚᱸᱥᱟᱭ ᱢᱟᱨᱟᱝ ᱵᱩᱨᱩ᱾